ᱥᱟᱱᱟᱢ ᱠᱚ ᱡᱚᱦᱟᱨ, ᱟᱹᱞᱤᱧ ᱜᱮ ᱡᱚᱜᱚᱱᱱᱟᱛᱷ ᱥᱚᱨᱮᱱ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ᱾ ᱛᱚ ᱫᱮᱞᱟ ᱵᱚᱱ ᱛᱮᱦᱮᱧ ᱫᱚ ᱱᱚᱣᱟ ᱢᱤᱫᱴᱟᱝ ᱵᱷᱤᱰᱤᱭᱳ ᱵᱚᱱ ᱧᱮᱞ ᱞᱮᱜᱮ᱾ ᱟᱨ ᱱᱚᱣᱟ ᱫᱚ ᱥᱩᱴᱤᱝ ᱵᱷᱤᱰᱤᱭᱳ ᱠᱟᱱᱟ᱾ ᱟᱹᱰᱤ ᱡᱚᱵᱚᱨᱡᱚᱥᱛ ᱥᱩᱴᱤᱝ ᱪᱟᱹᱞᱩ ᱟᱠᱟᱱᱟ᱾ ᱟᱨ ᱥᱮᱨᱮᱧ ᱦᱚᱸ ᱵᱟᱝ ᱟᱸᱡᱚᱢᱚᱜ ᱠᱟᱱᱟ᱾ ᱟᱨ ᱥᱮᱨᱮᱧ ᱞᱮᱠᱟᱛᱤᱧ ᱞᱟᱹᱭ ᱟᱯᱮ ᱱᱚᱣᱟ ᱫᱚ, ᱨᱟᱹᱥᱤ ᱟᱹᱛᱩ ᱠᱩᱲᱤ ᱟᱢ ᱪᱷᱟᱠᱟ ᱪᱷᱟᱜ ᱮᱢ ᱦᱟᱨᱟᱭᱟ᱾ ᱛᱚ ᱫᱮᱞᱟ ᱵᱚᱱ ᱧᱮᱞ ᱧᱚᱜ ᱞᱮᱜᱮ᱾ ᱥᱩᱴᱤᱝ ᱪᱟᱹᱞᱩ ᱟᱠᱟᱱᱟ᱾ ᱟᱹᱰᱤ ᱡᱚᱵᱚᱨᱡᱚᱥᱛ ᱪᱟᱹᱞᱩ ᱟᱠᱟᱱᱟ᱾ ᱚᱸᱰᱮ ᱠᱮᱢᱮᱨᱟᱢᱮᱱ ᱞᱮᱠᱟᱛᱮ ᱢᱮᱱᱟᱜ ᱠᱤᱱᱟ ᱟᱵᱚᱨᱮᱱ ᱡᱟᱱᱮ ᱢᱟᱱᱮ ᱠᱮᱢᱮᱨᱟᱢᱮᱱ, ᱰᱟᱭᱨᱮᱠᱴᱟᱨ ᱟᱨ ᱠᱳᱨᱤᱭᱳᱜᱨᱟᱯᱷᱟᱨ ᱫᱚᱨᱥᱚᱱ ᱵᱚᱭᱦᱟ ᱛᱟᱹᱠᱤᱱ᱾ ᱟᱨ ᱦᱟᱱᱛᱮ ᱨᱮᱠᱤᱱ ᱫᱩᱲᱩᱵ ᱟᱠᱟᱱᱟ ᱠᱩᱥᱚᱞ ᱫᱟ ᱛᱟᱹᱠᱤᱱ᱾ ᱟᱨ ᱟᱹᱰᱤ ᱥᱟᱺᱜᱤᱧ ᱠᱷᱚᱱ ᱜᱮ ᱜᱮᱢᱵᱚᱞ ᱛᱮᱠᱤᱱ ᱠᱮᱢᱮᱨᱟᱭᱮᱫᱼᱟ᱾ ᱟᱹᱰᱤ ᱢᱮᱦᱱᱚᱛ ᱥᱟᱶᱛᱮ ᱟᱹᱰᱤ ᱢᱮᱱᱫᱚ ᱚᱢᱵᱟᱜ ᱤᱠᱲᱩᱢ ᱟᱛᱮ᱾ ᱟᱨ ᱥᱮᱨᱮᱧ ᱫᱚ ᱵᱟᱝ ᱟᱸᱡᱚᱢᱚᱜ ᱠᱟᱱᱟ, ᱟᱹᱞᱤᱧ ᱦᱚᱸ ᱯᱟᱹᱪᱷᱞᱟᱹ ᱨᱮ ᱢᱮᱱᱟᱜ ᱞᱤᱧᱟ᱾ ᱛᱚ ᱫᱮᱞᱟ ᱵᱚᱱ ᱢᱚᱪᱟ ᱛᱮᱜᱮ ᱵᱚᱱ ᱥᱮᱨᱮᱧ ᱞᱮᱜᱮ᱾ ᱨᱟᱹᱥᱤ ᱟᱹᱛᱩ ᱠᱩᱲᱤ ᱟᱢ ᱪᱷᱟᱠᱟ ᱪᱷᱟᱜ ᱮᱢ ᱦᱟᱨᱟᱭᱮᱱ, ᱨᱟᱹᱥᱤ ᱟᱹᱛᱩ ᱠᱩᱲᱤ ᱟᱢ ᱪᱷᱟᱠᱟ ᱪᱷᱟᱜ ᱮᱢ ᱦᱟᱨᱟᱭᱮᱱ᱾ ᱟᱫᱚ ᱦᱟᱱᱛᱮ ᱫᱚ ᱵᱟᱹᱧ ᱵᱟᱲᱟᱭᱟ᱾ ᱟᱨ ᱱᱤᱛᱚᱜ ᱡᱟᱦᱟᱸ ᱥᱩᱴᱤᱝ ᱵᱚᱱ ᱧᱮᱞᱮᱜᱼᱟ, ᱱᱚᱣᱟ ᱫᱚ ᱠᱩᱥᱟᱞ ᱠᱤᱥᱠᱩ ᱤᱭᱩᱴᱩᱵᱽ ᱪᱮᱱᱮᱞ ᱨᱮ ᱟᱯᱞᱳᱰᱚᱜᱼᱟ᱾ ᱟᱨ ᱱᱤᱭᱟᱹᱛᱮ ᱞᱟᱦᱟ ᱢᱤᱫᱴᱟᱝ ᱵᱷᱤᱰᱤᱭᱳ ᱟᱯᱞᱳᱰ ᱟᱠᱟᱱᱟ, ᱱᱩᱠᱤᱱ ᱫᱟᱫᱟ ᱟᱨ ᱦᱤᱞᱤ ᱛᱟᱹᱠᱤᱱᱟᱜ ᱜᱮ, ᱵᱤᱥᱥᱚᱡᱤᱛ ᱫᱟᱫᱟ ᱟᱨ ᱥᱟᱶᱛᱮ ᱢᱟᱫᱷᱩᱨᱤ ᱦᱤᱞᱤ᱾ ᱟᱨ ᱚᱱᱟ ᱨᱮᱱᱟᱜ ᱥᱮᱨᱮᱧ ᱫᱚ ᱦᱩᱭᱩᱜ ᱠᱟᱱᱟ ᱫᱤᱞ ᱢᱮ ᱫᱷᱳᱠᱟ ᱫᱤᱭᱟ᱾ ᱠᱩᱥᱟᱞ ᱠᱤᱥᱠᱩ ᱤᱭᱩᱴᱩᱵᱽ ᱪᱮᱱᱮᱞ ᱨᱮ ᱧᱮᱞ ᱛᱟᱵᱚᱱ ᱯᱮ᱾ ᱟᱹᱞᱤᱧᱟᱜ ᱱᱚᱣᱟ ᱰᱤᱥᱠᱨᱤᱯᱥᱚᱱ ᱨᱮ ᱞᱤᱝᱠ ᱢᱮᱱᱟᱜᱼᱟ, ᱧᱮᱞ ᱛᱟᱵᱚᱱ ᱯᱮ᱾ ᱨᱟᱹᱥᱤ ᱟᱹᱛᱩ ᱠᱩᱲᱤ ᱟᱢ ᱪᱷᱟᱠᱟ ᱪᱷᱟᱜ ᱮᱢ ᱦᱟᱨᱟᱭᱮᱱ, ᱨᱟᱹᱥᱤ ᱟᱹᱛᱩ ᱠᱩᱲᱤ ᱟᱢ ᱪᱷᱟᱠᱟ ᱪᱷᱟᱜ ᱮᱢ ᱦᱟᱨᱟᱭᱮᱱ᱾ ᱟᱨ ᱪᱮᱫ ᱤᱧ ᱞᱟᱹᱭᱟ, ᱱᱚᱝᱠᱟ ᱜᱮ ᱥᱩᱴᱤᱝ ᱢᱟ ᱦᱩᱭᱩᱜ ᱠᱟᱱᱟ᱾ ᱟᱨ ᱛᱚᱵᱮ ᱱᱚᱣᱟ ᱨᱮᱱᱟᱜ ᱵᱷᱤᱰᱤᱭᱳ ᱧᱮᱞ ᱞᱟᱹᱜᱤᱫ ᱛᱮᱠᱷᱟᱱ ᱫᱚ ᱠᱩᱥᱟᱞ ᱠᱤᱥᱠᱩ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱯᱮ ᱧᱮᱞ ᱛᱟᱵᱚᱱᱟ᱾ ᱟᱨ ᱟᱹᱞᱤᱧᱟᱜ ᱱᱚᱣᱟ ᱰᱤᱥᱠᱨᱤᱯᱥᱚᱱ ᱨᱮ ᱞᱤᱝᱠ ᱢᱮᱱᱟᱜᱼᱟ ᱪᱮᱱᱮᱞ ᱨᱮᱱᱟᱜ᱾